ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱯᱮ ᱱᱟᱯᱟᱭ ᱜᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱱᱚᱣᱟ ᱦᱚᱸ ᱢᱮᱫ ᱥᱟᱢᱟᱝ ᱨᱮ ᱧᱮᱞ ᱦᱩᱭᱮᱱᱟ᱾ ᱫᱤᱥᱚᱢ ᱫᱷᱟᱹᱨᱛᱤ ᱡᱟᱠᱟᱛ ᱦᱚᱲ ᱢᱮᱫ ᱯᱮᱨᱮᱡ ᱠᱚ ᱧᱮᱞ ᱟᱱᱟ᱾ ᱜᱚᱡ ᱠᱟᱛᱮ ᱦᱚᱸ ᱟᱛᱢᱟ ᱡᱤᱣᱤ ᱨᱮ ᱥᱟᱱᱛᱤ ᱵᱟᱭ ᱧᱟᱢ ᱞᱮᱫᱟ ᱰᱚᱠᱴᱚᱨ ᱥᱩᱠᱩᱢᱟᱨ ᱦᱟᱸᱥᱫᱟ᱾ ᱦᱚᱞᱟ ᱜᱮ ᱟᱭᱟᱜ ᱜᱚᱡ ᱦᱚᱲᱢᱚ ᱟᱛᱮ ᱵᱟᱱᱟᱨ ᱯᱟᱦᱴᱟ ᱡᱮᱞᱮᱠᱟ ᱨᱟᱪᱟᱜ ᱨᱟᱯᱟᱪᱟᱜ ᱪᱟᱞᱟᱣ ᱮᱱᱟ, ᱱᱚᱝᱠᱟᱱ ᱚᱵᱚᱥᱛᱷᱟ ᱦᱩᱭᱩᱜᱼᱟ ᱢᱮᱱᱛᱮ ᱚᱠᱚᱭ ᱦᱚᱸ ᱵᱟᱭ ᱟᱸᱥ ᱞᱮᱱ ᱛᱟᱦᱮᱱᱟ᱾ ᱯᱚᱪᱷᱤᱢ ᱵᱟᱝᱞᱟ ᱯᱚᱱᱚᱛ ᱥᱚᱵᱷᱟ ᱨᱮᱱ ᱰᱮᱯᱩᱴᱤ ᱥᱯᱤᱠᱟᱨ ᱰᱚᱠᱴᱚᱨ ᱥᱩᱠᱩᱢᱟᱨ ᱦᱟᱸᱥᱫᱟᱣᱟᱜ ᱜᱚᱡ ᱦᱚᱲᱢᱚ ᱤᱫᱤ ᱠᱟᱛᱮ ᱢᱟᱨ ᱜᱷᱟᱹᱴᱤ ᱨᱮ ᱨᱮᱜᱮᱲ ᱡᱷᱮᱜᱮᱲ᱾ ᱟᱭᱟᱜ ᱡᱟᱱᱟᱢ ᱵᱷᱤᱴᱟᱹ ᱟᱛᱳ ᱨᱮ ᱨᱟᱯᱟᱜ ᱞᱟᱹᱜᱤᱫ ᱡᱟᱭᱜᱟ ᱵᱟᱝ ᱡᱩᱴᱟᱹᱣ ᱟᱫᱮᱭᱟ ᱥᱩᱠᱩᱢᱟᱨ ᱦᱟᱸᱥᱫᱟ᱾ ᱟᱛᱳ ᱠᱷᱚᱱᱟᱜ 3 ᱠᱤᱞᱳᱢᱤᱴᱟᱨ ᱥᱟᱺᱜᱤᱧ ᱨᱮ ᱨᱟᱯᱟᱜ ᱮᱱᱟ ᱟᱭᱟᱜ ᱜᱚᱡ ᱦᱚᱲᱢᱚ᱾ ᱚᱱᱟ ᱦᱚᱸ ᱥᱩᱞᱩᱠ ᱱᱤᱨᱟᱹᱭ ᱛᱮᱫᱚ ᱵᱟᱝ᱾ ᱱᱚᱣᱟ ᱨᱮᱱ ᱫᱟᱭᱤ ᱫᱚ ᱚᱠᱚᱭ? ᱥᱟᱱᱛᱟᱲ ᱥᱟᱶᱛᱟ ᱥᱮ ᱨᱟᱡᱽᱟᱹᱨᱤ ᱫᱚᱞ? ᱚᱱᱟ ᱫᱚ ᱦᱟᱯᱮᱱ ᱜᱮᱭ ᱞᱟᱹᱭᱟ᱾ ᱰᱚᱠᱴᱚᱨ ᱥᱩᱠᱩᱢᱟᱨ ᱦᱟᱸᱥᱫᱟ ᱫᱚ ᱯᱟᱨᱚᱢᱮᱱ 29 ᱚᱠᱴᱳᱵᱚᱨ ᱦᱤᱞᱳᱜ ᱠᱳᱞᱠᱟᱛᱟ ᱨᱮᱭᱟᱜ EM ᱵᱟᱭᱯᱟᱥ ᱨᱮ ᱡᱤᱣᱤ ᱵᱟᱹᱛᱤ ᱤᱬᱤᱡ ᱮᱱ ᱛᱟᱭᱟ᱾ ᱟᱭᱢᱟ ᱫᱤᱱ ᱠᱷᱚᱱᱟᱜ ᱜᱮ ᱩᱱᱤ ᱫᱚ ᱦᱚᱲᱢᱚ ᱡᱤᱣᱤ ᱨᱮ ᱥᱩᱠ ᱵᱟᱭ ᱛᱟᱦᱮᱸ ᱠᱟᱱᱟ᱾ ᱥᱩᱠᱩᱢᱟᱨ ᱦᱟᱸᱥᱫᱟ ᱫᱚ ᱡᱷᱟᱲᱜᱨᱟᱢ ᱵᱤᱫᱷᱟᱱ ᱥᱚᱵᱷᱟ ᱨᱮᱱ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱵᱟᱨ ᱫᱷᱟᱣ ᱮ ᱡᱤᱛᱠᱟᱹᱨ ᱞᱮᱱ ᱛᱟᱦᱮᱸ ᱠᱟᱱᱟ᱾ ᱯᱚᱪᱷᱤᱢ ᱵᱟᱝᱞᱟ ᱥᱚᱨᱠᱟᱨ ᱨᱮᱱ ᱢᱚᱱᱛᱨᱤ ᱦᱚᱸᱭ ᱛᱟᱦᱮᱸ ᱠᱟᱱᱟ᱾ 2018 ᱥᱟᱞᱮ ᱠᱷᱚᱱ ᱯᱚᱱᱚᱛ ᱥᱚᱵᱷᱟ ᱨᱮᱱ ᱰᱮᱯᱩᱴᱤ ᱥᱯᱤᱠᱟᱨ ᱦᱩᱫᱟᱹ ᱨᱮᱭ ᱛᱟᱦᱮᱸ ᱠᱟᱱᱟ᱾ আগে আমার বাবার এখানে কাজটা করতে দিন, তারপর আপনার যা বক্তব্য আছে, এখানে মিডিয়া আছে, ক্যামেরা আছে। সেটার সঙ্গে সম্পর্ক না রে বাবু, শোন, আমাদের সিস্টেমেটিক কাজ হবে, আমরা কোনোদিন অস্বীকার করছি না। আপনারা শান্তভাবে বলুন। সাহায্য করতে এসেছি রে বাবা। আপনি না হলে তো আমরা এগুলো সাজাতাম। না, আমি তো এরকম কি করছিস? তুই এরকম কি করছিস? আমরা আছি তো। কি করছিস? কি করছিস? আমরা আছি। কথা বলিস না একবারে। মাঝি তারা করছে তো। মাঝি করছে, মাঝিকে কোনো কথা বলিস। এই, অনুপকে ছেড়ে দে, হয়ে গেছে। তোরা অন্য জায়গায় দিবি, সমাজকে বিক্রি করবি নি। সমাজকে বিক্রি করবি নি বললাম তো। কি করছিস তুই? দাসো। হয়ে গেছে। তোর উচিত না এখানে সব কিছু ঠিক করে। অনুপকে ডেকে নাও। ডেকে নিচ্ছি, ডেকে নিচ্ছি। কি করেছিস তুই? ডেকে নিচ্ছি স্যার। অনুপ, আসো। দাদা, দাদা, করবি তো? অনুপ, অনুপ করবে, দেবনাথ করছে। চল, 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 দেবনাথ করবে, দেবনাথ করবে। চল, চল। নেতা, নেতা টাকা রাখবে, সমাজটা বিক্রি করবে। বড় নেতা, অনেক বড় নেতা। দেবনাথ অনেক বড় নেতা করুক। সেলফি তুলতে আসছে। আমরা কে? আমরা হরিদাস পাল, আমরা কেন করতে যাবো? ᱟᱥᱟᱢ ᱫᱤᱥᱚᱢ ᱠᱳᱠᱲᱟᱡᱷᱟᱲ ᱡᱮᱞᱟ ᱨᱮᱭᱟᱜ ᱥᱟᱱᱛᱟᱞ ᱠᱚᱞᱚᱱᱤ ᱨᱮ ᱢᱮᱱᱟᱜ ᱨᱚᱝᱥᱩᱯᱩᱨ ᱟᱛᱳ ᱨᱮ ᱢᱤᱞᱚᱱ ᱠᱞᱟᱵᱽ ᱟᱜ ᱟᱹᱭᱩᱨ ᱛᱮ ᱵᱚᱸᱜᱟ ᱛᱟᱞᱟ ᱟᱠᱟᱱ ᱠᱤᱱ ᱡᱚᱦᱟᱱ ᱴᱩᱰᱩ ᱟᱨ ᱱᱤᱥᱤᱛ ᱥᱚᱨᱮᱱ ᱛᱟᱹᱠᱤᱱᱟᱜ ᱩᱭᱦᱟᱹᱨ ᱛᱮ 8 ᱥᱮᱨᱢᱟ ᱯᱩᱨᱟᱹᱣ ᱨᱮ ᱢᱤᱫ ᱯᱷᱩᱴᱵᱚᱞ ᱠᱷᱮᱞᱳᱰ ᱟᱠᱷᱲᱟ ᱠᱚ ᱥᱟᱯᱲᱟᱣ ᱞᱮᱫᱟ ᱯᱟᱨᱚᱢᱮᱱ 30 ᱚᱠᱴᱳᱵᱚᱨ ᱦᱤᱞᱳᱜ᱾ ᱱᱚᱣᱟ ᱯᱷᱩᱴᱵᱚᱞ ᱠᱷᱮᱞᱳᱰ ᱨᱮ ᱤᱨᱟᱹᱞ ᱜᱚᱴᱮᱱ ᱴᱤᱢ ᱨᱮᱱ ᱦᱤᱸᱥ ᱠᱚ ᱦᱟᱛᱟᱣ ᱞᱮᱫᱟ᱾ ᱯᱷᱟᱭᱱᱟᱞ ᱮᱱᱮᱡ ᱨᱮᱫᱚ ᱥᱤᱫᱩ ᱠᱟᱹᱱᱦᱩ ᱠᱞᱟᱵᱽ ᱳᱭᱮᱥᱴ ᱵᱮᱝᱜᱚᱞ ᱫᱚ 0-1 ᱜᱳᱞ ᱛᱮ ᱯᱩᱨᱵᱚ ᱯᱷᱩᱞᱢᱟᱨᱤ ᱠᱳᱪᱵᱤᱦᱟᱨ ᱠᱞᱟᱵᱽ ᱳᱭᱮᱥᱴ ᱵᱮᱝᱜᱚᱞ ᱦᱟᱨᱟᱣ ᱠᱟᱛᱮ ᱥᱤᱨᱯᱟᱹᱭ ᱦᱟᱢᱮᱴ ᱠᱮᱫᱟ᱾ ᱱᱚᱣᱟ ᱯᱷᱩᱴᱵᱚᱞ ᱠᱷᱮᱞᱳᱰ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ 28 ᱱᱚᱢᱵᱚᱨ ᱵᱤᱫᱷᱟᱱ ᱥᱚᱵᱷᱟ ᱥᱚᱢᱚᱥᱴᱤ ᱨᱮᱱ MLA ᱢᱟᱡᱮᱱᱫᱨᱚ ᱱᱟᱨᱡᱟᱨᱤ, BTC ᱨᱮᱱ ᱮᱠᱥ EM ᱢᱟᱱᱚᱛᱟᱱ ᱠᱨᱤᱥᱴᱚᱢ ᱴᱩᱰᱩ, ᱢᱟᱱᱚᱛᱟᱱ ᱞᱚᱠᱠᱷᱤᱨᱟᱢ ᱴᱩᱰᱩ, ᱟᱹᱫᱤᱵᱟᱹᱥᱤ ᱠᱳᱵᱨᱟ ᱢᱤᱞᱤᱴᱮᱱᱴ ᱚᱯᱷ ᱟᱥᱟᱢ ᱨᱮᱱ ᱥᱚᱞᱦᱮᱭᱤᱡ ᱢᱟᱱᱚᱛᱟᱱ ᱥᱭᱟᱢᱥᱩᱱᱫᱚᱨ ᱢᱟᱨᱟᱱᱰᱤ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱢᱩᱞ ᱯᱟᱨᱟᱱᱤᱠ ᱢᱟᱱᱚᱛᱟᱱ ᱨᱤᱢᱟᱱ ᱥᱚᱨᱮᱱ, BTC ᱯᱚᱨᱤᱥᱚᱫᱽ ᱨᱮᱭᱟᱜ 3 ᱱᱚᱢᱵᱚᱨ ᱥᱨᱤᱨᱟᱢᱯᱩᱨ ᱥᱚᱢᱚᱥᱴᱤ ᱨᱮᱱ ᱠᱮᱱᱰᱤᱰᱮᱴ ᱥᱚᱡᱚᱞ ᱥᱤᱝ ᱠᱚᱝᱜᱨᱮᱥ ᱯᱟᱦᱴᱟ ᱠᱷᱚᱱ, ᱥᱚᱧᱡᱤᱵ ᱫᱚᱛᱛᱚ BJP ᱯᱟᱦᱴᱟ ᱠᱷᱚᱱ, ᱟᱵᱫᱩᱞ ᱠᱷᱟᱞᱮᱠ ᱢᱚᱱᱰᱚᱞ, ᱯᱮᱴᱮᱨ ᱦᱟᱸᱥᱫᱟ ᱥᱟᱶᱛᱮ ᱥᱟᱶᱛᱟᱞ ᱠᱚᱞᱚᱱᱤ ᱨᱮᱱ ᱢᱮᱱᱟᱜ ᱠᱚ ᱢᱟᱱᱰᱮᱨ ᱠᱚᱨᱮᱱ ᱢᱟᱹᱱᱟᱱ ᱢᱚᱦᱟᱥᱚᱭ ᱠᱚ ᱥᱮᱴᱮᱨ ᱠᱚ ᱛᱟᱦᱮᱸ ᱠᱟᱱᱟ᱾ ᱟᱥᱟᱢ ᱨᱮᱭᱟᱜ ᱠᱳᱠᱲᱟᱡᱷᱟᱲ ᱠᱷᱚᱱ ᱥᱤᱵᱞᱟᱞ ᱢᱩᱨᱢᱩᱣᱟᱜ ᱨᱤᱯᱳᱨᱴ᱾ ᱨᱮ ᱢᱤᱞᱚᱱ ᱠᱞᱟᱵᱽ ᱟᱹᱭᱩᱨ ᱛᱮ ᱚᱠᱟ ᱫᱚ ᱯᱷᱩᱴᱵᱚᱞ ᱠᱷᱮᱞᱟ ᱦᱮᱯᱨᱟᱣ ᱯᱮ ᱟᱲᱟᱜ ᱟᱠᱟᱫ, ᱟᱨ ᱱᱚᱣᱟ ᱨᱮ ᱚᱠᱟ ᱠᱚᱨᱮ ᱴᱤᱢ ᱦᱤᱸᱥ ᱠᱚ ᱦᱟᱛᱟᱣ ᱠᱟᱫᱟ? ᱱᱚᱣᱟ ᱨᱮ ᱦᱤᱸᱥ ᱠᱚ ᱦᱟᱛᱟᱣ ᱞᱮᱫᱟ, ᱟᱨ ᱳᱭᱮᱥᱴ ᱵᱮᱝᱜᱚᱞ ᱨᱮᱭᱟᱜ ᱯᱮᱭᱟ ᱴᱤᱢ ᱛᱟᱦᱮᱸ ᱠᱟᱱᱟ, ᱟᱨ ᱟᱥᱟᱢ ᱨᱮᱭᱟᱜ ᱦᱩᱭᱩᱜᱚᱜ ᱠᱟᱱᱟ ᱯᱟᱸᱪᱴᱤ ᱴᱤᱢ᱾ ᱟᱨ ᱱᱚᱣᱟ ᱨᱮᱭᱟᱜ ᱧᱩᱛᱩᱢ ᱫᱚ ᱱᱚᱝᱠᱟ ᱞᱮᱠᱟ ᱛᱟᱦᱮᱸ ᱠᱟᱱᱟ, ᱢᱤᱫ ᱫᱚ ᱢᱤᱞᱚᱱ ᱠᱞᱟᱵᱽ ᱟᱥᱟᱢ ᱨᱮᱭᱟᱜ ᱴᱤᱢ ᱠᱟᱱᱟ, ᱱᱚᱣᱟ ᱫᱚ ᱢᱤᱞᱚᱱ ᱠᱞᱟᱵᱽ ᱨᱮᱭᱟᱜ ᱱᱚᱸᱰᱮᱱᱟᱜ ᱠᱷᱩᱫ ᱴᱤᱢ ᱠᱟᱱᱟ᱾ ᱤᱱᱟᱹ ᱛᱟᱭᱚᱢ ᱫᱚ ᱛᱟᱦᱮᱸ ᱠᱟᱱᱟ ᱯᱩᱨᱵᱚ ᱯᱩᱞᱤᱢᱟᱨᱤ ᱠᱳᱪᱵᱤᱦᱟᱨ, ᱤᱱᱟᱹ ᱥᱟᱶ ᱥᱚᱸᱜᱮ ᱛᱮ ᱵᱟᱞᱟᱜᱟᱸᱣ ᱥᱯᱳᱨᱴᱥ ᱠᱞᱟᱵᱽ ᱟᱥᱟᱢ, ᱡᱟᱜᱽᱨᱤᱛᱤ ᱠᱞᱟᱵᱽ ᱵᱟᱱᱴᱤᱡᱷᱳᱲᱟ ᱟᱨ ᱡᱤᱨᱤᱦᱤᱨᱤ ᱡᱷᱟᱱᱰᱟ ᱠᱞᱟᱵᱽ ᱯᱟᱱᱵᱟᱲᱤ ᱟᱥᱟᱢ ᱟᱨ ᱨᱩᱞᱟᱨ ᱠᱟᱞᱪᱟᱨᱟᱞ ᱠᱞᱟᱵᱽ ᱳᱭᱮᱥᱴ ᱵᱮᱝᱜᱚᱞ ᱟᱨ ᱥᱤᱫᱩ ᱠᱟᱹᱱᱦᱩ ᱠᱞᱟᱵᱽ ᱳᱭᱮᱥᱴ ᱵᱮᱝᱜᱚᱞ, ᱨᱮᱱᱵᱳ ᱠᱞᱟᱵᱽ ᱪᱤᱨᱟᱝ ᱟᱥᱟᱢ᱾ ᱱᱤᱭᱟᱹ ᱠᱚ ᱴᱤᱢ ᱛᱟᱦᱮᱸ ᱠᱟᱱᱟ, ᱟᱴᱴᱤ ᱴᱤᱢ᱾ ᱱᱚᱣᱟ ᱠᱷᱮᱞᱟ ᱫᱚ ᱛᱤᱱᱟᱹᱜ ᱵᱚᱪᱷᱚᱨ ᱠᱷᱚᱱ ᱯᱮ ᱮᱛᱚᱦᱚᱵ ᱟᱠᱟᱫ ᱯᱮ? ᱱᱚᱣᱟ ᱫᱚ ᱱᱤᱭᱟᱹ ᱫᱷᱟᱣᱟᱜ ᱫᱚ ᱦᱩᱭᱩᱜ ᱠᱟᱱᱟ ᱤᱨᱟᱹᱞ ᱫᱷᱟᱣ, ᱟᱴ ᱫᱚᱢ᱾ ᱱᱚᱣᱟ ᱠᱷᱮᱞᱟ ᱫᱚ ᱪᱮᱫ ᱧᱩᱛᱩᱢ ᱛᱮᱯᱮ ᱠᱷᱮᱞᱟ ᱯᱮ ᱟᱲᱟᱜᱟ? ᱱᱚᱣᱟ ᱠᱷᱮᱞᱟ ᱫᱚ ᱱᱚᱣᱟ ᱞᱮᱠᱟ ᱠᱟᱱᱟ, ᱞᱮᱴ ᱡᱚᱦᱚᱱ ᱴᱩᱰᱩ ᱟᱨ ᱞᱮᱴ ᱱᱤᱥᱤᱛ ᱥᱚᱨᱮᱱ, ᱱᱩᱠᱤᱱᱟᱜ ᱢᱮᱢᱳᱨᱤᱭᱟᱞ, ᱱᱩᱠᱤᱱᱟᱜ ᱫᱤᱥᱟᱹ ᱠᱟᱛᱮ ᱜᱮ ᱱᱚᱣᱟ ᱮᱱᱮᱡ ᱫᱚ ᱡᱟ ᱵᱚᱪᱷᱚᱨ 30 ᱚᱠᱴᱳᱵᱚᱨ ᱫᱚ ᱱᱚᱣᱟ ᱮᱱᱮᱡ ᱞᱮ ᱦᱩᱭ ᱦᱚᱪᱚᱭᱮᱫ ᱠᱟᱱᱟ᱾ ᱱᱤᱥᱤᱛ ᱥᱚᱨᱮᱱ ᱟᱨ ᱢᱤᱫ ᱡᱚᱦᱚᱱ ᱠᱤᱥᱠᱩ ᱴᱩᱰᱩ, ᱩᱱᱠᱤᱱ ᱫᱚ ᱪᱤᱞᱤ ᱠᱤᱱ ᱛᱟᱦᱮᱸ ᱠᱟᱱᱟ? ᱱᱚᱰᱮ ᱱᱩᱭ ᱞᱮᱴ ᱡᱚᱦᱚᱱ ᱴᱩᱰᱩ, ᱱᱩᱭ ᱫᱚ ᱢᱤᱫᱴᱮᱱ ᱢᱟᱦᱟᱥᱚᱭ ᱦᱚᱲᱮ ᱛᱟᱦᱮᱸ ᱠᱟᱱᱟ, LP school ᱨᱮᱱ ᱢᱟᱦᱟᱥᱚᱭ᱾ ᱱᱩᱭ ᱫᱚ ᱟᱛᱳ ᱫᱚ ᱱᱚᱰᱮ ᱨᱟᱹᱱᱥᱩᱯᱩᱨ ᱨᱮᱜᱮ, ᱟᱨ ᱱᱩᱭ ᱫᱚ ᱠᱟᱹᱥᱤᱭᱟᱵᱟᱲᱤ ᱨᱮ ᱯᱟᱹᱦᱤᱞ ᱫᱷᱟᱣ ᱚᱸᱰᱮᱭ ᱠᱟᱹᱢᱤ ᱠᱟᱱ ᱛᱟᱦᱮᱸᱫ, ᱚᱸᱰᱮ ᱠᱷᱚᱱ ᱢᱟᱞᱵᱷᱳᱜᱽ᱾ ᱟᱨ ᱚᱱᱟ ᱛᱟᱦᱮᱱ ᱚᱠᱛᱮ ᱨᱮᱜᱮ 7 ᱵᱚᱪᱷᱚᱨ ᱞᱮᱠᱟᱭ ᱠᱟᱹᱢᱤ ᱠᱮᱫᱟ, ᱤᱱᱟᱹ ᱛᱟᱭᱚᱢ ᱱᱩᱭ ᱫᱚᱭ ᱵᱮᱸᱰᱟᱣ ᱮᱱᱟ᱾ ᱟᱫᱚ ᱩᱱᱤᱭᱟᱜ ᱚᱱᱟ ᱫᱤᱥᱟᱹ ᱫᱚᱦᱚ ᱢᱮᱱ ᱠᱟᱛᱮ ᱜᱮ ᱱᱚᱣᱟ ᱠᱷᱮᱞᱟ ᱫᱚᱞᱮ ᱦᱩᱭ ᱦᱚᱪᱚ ᱠᱮᱫᱟ ᱩᱱᱤ ᱧᱩᱛᱩᱢ ᱨᱮ᱾ ᱥᱟᱶᱛᱮ ᱱᱩᱭ ᱱᱤᱥᱤᱛ ᱥᱚᱨᱮᱱ, ᱱᱩᱭ ᱫᱚ ᱢᱤᱫᱴᱮᱱ ᱢᱮᱰᱤᱠᱮᱞ ᱰᱤᱯᱟᱨᱴᱢᱮᱱᱴ ᱨᱮ ᱰᱚᱠᱴᱚᱨ ᱫᱚ ᱵᱟᱝ, ᱢᱮᱱᱠᱷᱟᱱ ᱟᱭ ᱥᱯᱮᱥᱟᱞᱤᱥᱴ ᱞᱮᱠᱟ ᱢᱤᱫᱴᱮᱱ ᱱᱩᱭ ᱯᱷᱟᱨᱢᱟᱥᱤᱥᱴ ᱮ ᱛᱟᱦᱮᱸ ᱠᱟᱱᱟ᱾ ᱟᱨ ᱱᱩᱠᱤᱱ ᱱᱚᱣᱟ ᱞᱮᱠᱟ ᱠᱟᱱᱟ ᱱᱩᱭ ᱱᱤᱥᱤᱛ ᱥᱚᱨᱮᱱᱟᱜ᱾ ᱚᱠᱟ ᱢᱤᱞᱚᱱ ᱠᱞᱟᱵᱽ ᱟᱹᱭᱩᱨ ᱛᱮ ᱛᱮᱦᱮᱧ ᱵᱚᱞ ᱮᱱᱮᱡ ᱯᱮ ᱟᱲᱟᱜ ᱠᱟᱜ, ᱦᱟᱨᱟᱜ ᱠᱟᱱ ᱡᱩᱣᱟᱹᱱ ᱠᱚ ᱪᱮᱫ ᱩᱫᱽᱜᱟᱹᱣᱱᱟ ᱯᱮ ᱮᱢ ᱫᱟᱲᱮᱭᱟᱠᱚᱣᱟ ᱯᱮ? ᱱᱚᱣᱟ ᱥᱮᱫ ᱞᱮᱠᱟᱛᱮ ᱱᱚᱣᱟ ᱜᱮ ᱢᱤᱫᱴᱮᱱ ᱩᱫᱽᱜᱟᱹᱣᱱᱟ ᱞᱮ ᱮᱢ ᱫᱟᱲᱮᱭᱟᱠᱚᱣᱟ, ᱡᱮᱦᱮᱛᱩ ᱠᱷᱮᱞᱟ ᱫᱷᱩᱞᱟ ᱫᱚ ᱢᱤᱫᱴᱮᱱ ᱥᱤᱠᱠᱷᱟ ᱨᱮᱭᱟᱜ ᱚᱝᱥᱚ ᱠᱟᱱ ᱜᱮᱭᱟ᱾ ᱟᱨ ᱚᱱᱮ ᱚᱱᱟ ᱥᱮᱫ ᱞᱮᱠᱟᱛᱮ ᱟᱵᱚᱨᱮᱱ ᱱᱟᱣᱟ ᱯᱨᱚᱡᱚᱱᱢᱚ ᱚᱠᱚᱭ ᱠᱚ ᱱᱤᱛ ᱠᱚ ᱦᱟᱨᱟ ᱨᱟᱠᱟᱵᱚᱜ ᱠᱟᱱ, ᱡᱮᱢᱚᱱ ᱩᱱᱠᱩ ᱦᱚᱸ ᱢᱤᱫᱴᱮᱱ ᱱᱚᱣᱟ ᱠᱷᱮᱞᱟ ᱫᱷᱩᱞᱟ ᱥᱮᱫ ᱞᱮᱠᱟᱛᱮ ᱢᱤᱫᱴᱮᱱ ᱯᱞᱮᱴᱯᱷᱚᱨᱢ ᱠᱚ ᱧᱟᱢ ᱫᱟᱲᱮᱭᱟᱜ᱾ ᱟᱨ ᱱᱚᱣᱟ ᱥᱮᱫ ᱞᱮᱠᱟᱛᱮ ᱩᱱᱠᱩᱣᱟᱜ ᱢᱤᱫᱴᱮᱱ ᱢᱚᱱᱨᱮ ᱩᱫᱽᱜᱟᱹᱣᱱᱟ ᱦᱤᱡᱩᱜ, ᱟᱨ ᱡᱮᱢᱚᱱ ᱩᱱᱠᱩ ᱠᱷᱮᱞᱟ ᱫᱷᱩᱞᱟ ᱥᱮᱫ ᱞᱮᱠᱟᱛᱮ ᱦᱚᱸ ᱡᱮᱢᱚᱱ ᱠᱚ ᱞᱟᱦᱟ ᱤᱫᱤ ᱫᱟᱲᱮᱭᱟᱜ, ᱥᱟᱶ ᱥᱚᱸᱜᱮ ᱛᱮ ᱡᱮᱢᱚᱱ ᱚᱞᱚᱜ ᱯᱟᱲᱦᱟᱣ ᱥᱮᱫ ᱞᱮᱠᱟᱛᱮ ᱦᱚᱸ ᱢᱤᱫᱴᱮᱱ ᱡᱮᱢᱚᱱ ᱠᱚ ᱞᱟᱦᱟ ᱤᱫᱤ ᱫᱟᱲᱮᱭᱟᱜ᱾ ᱥᱟᱶ ᱥᱚᱸᱜᱮ ᱛᱮ ᱫᱚᱥᱟᱨᱟᱜ ᱫᱚ ᱱᱚᱣᱟ ᱠᱟᱱᱟ, ᱱᱤᱭᱟᱹ ᱮᱞᱟᱠᱟ ᱨᱮ, ᱠᱚᱞᱚᱱᱤ ᱨᱮ ᱡᱮᱢᱚᱱ ᱢᱤᱫᱴᱮᱱ ᱮᱱᱴᱟᱨᱴᱮᱱᱢᱮᱱᱴ ᱥᱮ ᱢᱤᱫᱴᱮᱱ ᱦᱤᱞᱢᱤᱞ᱾ ᱥᱟᱱᱛᱟᱲᱤ ᱥᱟᱶᱦᱮᱫ ᱵᱟᱜᱟᱱ ᱫᱤᱱ ᱠᱮ ᱫᱤᱱ ᱦᱟᱹᱨᱭᱟᱹᱲ ᱥᱟᱶ ᱥᱟᱶᱛᱮ ᱥᱟᱜᱮᱱ ᱤᱫᱤᱜ ᱠᱟᱱᱟ᱾ ᱡᱟᱦᱟᱸ ᱥᱟᱶᱛᱟ ᱨᱮ ᱡᱟᱦᱟᱸ ᱛᱤᱱᱟᱹᱜ ᱥᱟᱶᱦᱮᱫ ᱥᱟᱠᱟᱢ ᱥᱟᱜᱮᱱᱚᱜᱼᱟ, ᱚᱱᱟ ᱥᱟᱶᱛᱟ ᱥᱟᱶᱦᱮᱫ ᱥᱮᱫ ᱛᱮ ᱩᱱᱟᱹᱜ ᱜᱮ ᱠᱤᱥᱟᱹᱬᱚᱜᱼᱟ᱾ ᱚᱱᱠᱟ ᱜᱮ ᱥᱟᱶᱦᱮᱫ ᱵᱟᱜᱟᱱ ᱨᱮ ᱟᱨ ᱢᱤᱫ ᱥᱟᱱᱛᱟᱲᱤ ᱯᱟᱛᱷᱟᱢ ᱣᱟᱨᱤᱥ ᱥᱚᱫᱚᱨ ᱮᱱᱟ ᱡᱷᱟᱲᱠᱷᱚᱸᱰ ᱯᱚᱱᱚᱛ ᱠᱷᱚᱱ ᱯᱟᱨᱚᱢᱮᱱ 29 ᱚᱠᱴᱳᱵᱚᱨ ᱦᱤᱞᱳᱜ᱾ ᱡᱷᱟᱲᱠᱷᱚᱸᱰ ᱨᱮᱱᱟᱜ ᱯᱟᱹᱠᱩᱲ ᱠᱷᱚᱱ ᱥᱟᱱᱛᱟᱲ ᱥᱟᱶᱛᱟ ᱨᱮᱱ ᱜᱟᱹᱠᱷᱩᱲ ᱚᱱᱚᱞᱤᱭᱟᱹ ᱢᱟᱱᱚᱛᱟᱱ ᱪᱩᱰᱟᱹ ᱥᱚᱨᱮᱱ, ᱥᱤᱯᱟᱹᱦᱤ ᱯᱟᱛᱷᱟᱢ ᱥᱩᱛᱨᱮᱛ ᱥᱤᱵᱩ ᱴᱩᱰᱩ, ᱦᱤᱥᱟᱹᱞᱤᱭᱟᱹ ᱡᱚᱜᱽ ᱥᱩᱛᱨᱮᱛ ᱥᱩᱥᱤᱞ ᱦᱟᱸᱥᱫᱟ ᱪᱤᱞᱵᱤᱸᱫᱟᱹ ᱠᱚᱣᱟᱜ ᱥᱟᱯᱲᱟᱣ ᱛᱮ ᱯᱮ ᱪᱟᱸᱫᱚᱠᱤᱭᱟᱹ ᱥᱟᱱᱛᱟᱲᱤ ᱥᱟᱶᱦᱮᱫ ᱯᱟᱛᱷᱟᱢ ᱣᱟᱨᱤᱥ ᱠᱚ ᱩᱰᱷᱟᱹᱣ ᱠᱮᱫᱟ᱾ ᱵᱟᱲᱟᱭ ᱟᱠᱟᱱᱟ, ᱱᱚᱣᱟ ᱯᱟᱛᱷᱟᱢ ᱥᱟᱱᱛᱟᱲᱤ ᱚᱞᱪᱤᱠᱤ ᱯᱟᱹᱨᱥᱤ ᱛᱮᱜᱮ ᱟᱭᱟᱜ ᱨᱩᱯ ᱮ ᱥᱚᱫᱚᱨᱟ᱾ ᱩᱱᱩᱰᱷᱟᱹᱣ ᱚᱠᱛᱮ ᱢᱟᱱᱚᱛᱟᱱ ᱪᱩᱰᱟᱹ ᱥᱚᱨᱮᱱ ᱮ ᱞᱟᱹᱭ ᱟᱠᱟᱫᱟ, ᱱᱚᱣᱟ ᱯᱟᱛᱷᱟᱢ ᱟᱥᱚᱠᱟᱭᱛᱮ ᱥᱟᱱᱛᱟᱲ ᱯᱟᱨᱜᱟᱱᱟ ᱨᱮᱱ ᱦᱚᱲ ᱠᱚ ᱞᱟᱹᱜᱤᱫ ᱥᱟᱱᱛᱟᱲᱤ ᱯᱟᱹᱨᱥᱤ ᱞᱟᱦᱟᱱᱛᱤ ᱨᱮ ᱟᱹᱰᱤ ᱢᱟᱨᱟᱝ ᱜᱚᱲᱚᱭ ᱮᱢᱟ᱾ ᱱᱚᱣᱟ ᱣᱟᱨᱤᱥ ᱯᱟᱛᱷᱟᱢ ᱠᱷᱟᱹᱛᱤᱨ ᱛᱮ ᱟᱭᱢᱟ ᱦᱚᱲ ᱟᱹᱰᱤ ᱨᱟᱹᱥᱠᱟᱹ ᱠᱚ ᱥᱚᱫᱚᱨ ᱟᱠᱟᱫᱟ᱾ ᱱᱚᱣᱟ ᱯᱟᱛᱷᱟᱢ ᱩᱱᱩᱰᱷᱟᱹᱣ ᱟᱠᱷᱲᱟ ᱨᱮ ᱢᱟᱱᱚᱛᱟᱱ ᱠᱚ ᱥᱩᱢᱤᱨ ᱢᱟᱨᱟᱱᱰᱤ, ᱵᱤᱡᱚᱭ ᱢᱩᱨᱢᱩ, ᱚᱱᱤᱞ ᱵᱮᱥᱨᱟ ᱥᱟᱶᱛᱮ ᱟᱨᱦᱚᱸ ᱟᱭᱢᱟ ᱥᱟᱶᱦᱮᱫ ᱫᱚᱨᱚᱫᱤᱭᱟᱹ, ᱥᱩᱥᱟᱹᱨᱤᱭᱟᱹ ᱮᱢᱟᱱ ᱮᱢᱟᱱ ᱜᱟᱹᱠᱷᱩᱲᱟᱱ ᱠᱚ ᱥᱮᱴᱮᱨ ᱠᱚ ᱛᱟᱦᱮᱸ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱞᱱᱟ 2 ᱱᱚᱢᱵᱚᱨ ᱢᱩᱞᱩᱠ ᱛᱟᱹᱨᱤ ᱨᱮ ᱢᱮᱱᱟᱜ ᱟᱠᱟᱫ ᱟᱱᱩᱠᱷᱟᱞ ᱯᱤᱲ ᱠᱩᱢᱩᱴ ᱟᱨ ᱠᱚᱫᱚᱢᱵᱟ ᱟᱹᱛᱩ ᱢᱟᱹᱡᱷᱤᱭᱟᱜ ᱠᱩᱨᱩᱢᱩᱴᱩ ᱛᱮ ᱢᱤᱫ ᱢᱟᱨᱟᱝ ᱫᱷᱚᱨᱚᱢ ᱵᱟᱭᱥᱤ ᱦᱩᱭ ᱥᱟᱹᱛ ᱮᱱᱟ ᱯᱟᱨᱚᱢᱮᱱ 29 ᱚᱠᱴᱳᱵᱚᱨ ᱦᱤᱞᱳᱜ᱾ ᱚᱸᱰᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱯᱚᱱᱚᱛ ᱯᱟᱨᱜᱟᱱᱟ ᱵᱟᱫᱚᱞ ᱪᱚᱸᱫᱽᱨᱚ ᱠᱤᱥᱠᱩ, ᱵᱚᱨᱫᱷᱚᱢᱟᱱ ᱡᱤᱞᱟ ᱯᱟᱨᱜᱟᱱᱟ ᱯᱨᱤᱛᱷᱤ ᱢᱩᱨᱢᱩ, ᱯᱚᱪᱷᱤᱢ ᱵᱟᱝᱞᱟ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ, ᱠᱟᱞᱱᱟ 1 ᱱᱚᱢᱵᱚᱨ ᱢᱩᱞᱩᱠ ᱠᱩᱢᱩᱴ ᱥᱟᱶᱛᱮ ᱠᱟᱞᱱᱟ 2 ᱱᱚᱢᱵᱚᱨ ᱢᱩᱞᱩᱠ ᱠᱩᱢᱩᱴ ᱥᱟᱶᱛᱮ ᱟᱨᱦᱚᱸ ᱟᱹᱰᱤᱜᱟᱱ ᱯᱟᱨᱜᱟᱱᱟ ᱵᱟᱵᱟ ᱛᱟᱠᱚ᱾ ᱱᱚᱣᱟ ᱜᱟᱞᱢᱟᱨᱟᱣ ᱥᱟᱨ ᱥᱟᱹᱜᱩᱱ ᱦᱚᱪᱚ ᱞᱟᱹᱜᱤᱫ ᱟᱱᱩᱠᱟᱞ ᱯᱤᱲ ᱨᱮᱱ ᱥᱟᱱᱟᱢ ᱢᱟᱹᱡᱷᱤ ᱵᱟᱵᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱹᱰᱤ ᱥᱟᱨᱦᱟᱣ ᱠᱚ ᱪᱟᱞᱟᱫ ᱠᱚᱣᱟ᱾ ᱪᱮᱫ ᱠᱚᱪᱚᱢ ᱴᱟᱸᱰᱟ ᱠᱟᱬᱜᱚ ᱟᱹᱜᱩ ᱟᱠᱟᱫᱟ ᱦᱚᱨ ᱨᱮ ᱵᱤᱨ ᱨᱮ, ᱢᱟ ᱱᱚᱣᱟ ᱛᱮᱜᱮ ᱟᱹᱵᱩᱜ ᱯᱷᱟᱨᱪᱟᱜ ᱢᱮ ᱟᱨ ᱦᱚᱲᱢᱚ ᱡᱤᱣᱤ ᱠᱚᱦᱚᱸ ᱨᱮᱭᱟᱲ ᱛᱟᱢ᱾ ᱱᱤᱭᱟᱹ ᱦᱚᱛᱮᱡ ᱛᱮ ᱚᱱᱟ ᱞᱚᱴᱟ ᱫᱟᱜ ᱫᱚ ᱟᱹᱰᱤ ᱜᱟᱱ ᱫᱚᱵᱚᱱ ᱪᱤᱠᱟᱹᱭᱮᱫᱟ, ᱵᱟᱵᱚᱱ ᱟᱹᱵᱩᱜᱚᱜ ᱠᱟᱱᱟ, ᱵᱟᱵᱚᱱ ᱦᱩᱛᱩᱢᱚᱜ ᱠᱟᱱᱟ, ᱱᱟᱥᱮᱱᱟᱜ ᱟᱹᱨᱤ ᱞᱮᱠᱟᱛᱮ ᱫᱮᱱ ᱫᱮᱱ ᱫᱩᱲᱩᱵ ᱜᱤᱰᱤ ᱠᱟᱜ᱾ ᱟᱫᱚᱢ ᱞᱟᱹᱭᱫᱟ ᱜᱟᱱ ᱮᱱᱟ, ᱵᱟᱝ ᱜᱟᱱ ᱞᱮᱱᱟ᱾ ᱮᱢ ᱠᱟᱜ ᱢᱮᱭᱟ ᱠᱚ ᱡᱚᱠᱷᱚᱱ ᱵᱟᱵᱟ, ᱚᱱᱟ ᱫᱚ ᱵᱮᱵᱚᱦᱟᱨᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾